ᱱᱤᱥᱪᱤᱛ ᱯᱚᱭᱥᱟ ᱛᱚ ᱵᱟᱝ ᱛᱟᱦᱮᱸ ᱣᱟᱞᱟ ᱦᱚᱯᱚᱱ ᱦᱚᱸᱠᱚ ᱡᱳᱨ ᱜᱮᱭᱟ, ᱦᱟᱹᱴᱤᱧ ᱟᱞᱮ ᱢᱮ᱾ ᱦᱮᱸ ᱥᱮ? ᱟᱨ ᱟᱯᱟᱛ ᱦᱚᱸ ᱩᱱᱤ ᱫᱚ ᱟᱯᱱᱮ ᱟᱯᱮ ᱪᱷᱟᱴᱯᱟᱴᱟᱜ ᱟᱭ ᱠᱤ ᱡᱚᱞᱫᱤ᱾ ᱤᱧ ᱫᱚ, ᱤᱧ ᱱᱤᱱᱟᱹᱜ ᱜᱟᱱᱤᱧ ᱫᱚᱦᱚ ᱡᱚᱱᱚᱜ, ᱟᱯᱮ ᱱᱤᱱ ᱛᱤᱨᱤᱡ ᱤᱧ ᱮᱢᱟ ᱯᱮ ᱠᱟᱱᱟ, ᱟᱯᱮ ᱪᱮᱫ ᱯᱮ ᱢᱮᱱ ᱮᱫᱟ? ᱠᱷᱩᱥ ᱯᱮ ᱛᱟᱦᱮᱱ ᱠᱟᱱᱟ ᱵᱟᱝ? ᱟᱫᱚ ᱱᱚᱰᱮ ᱫᱚ ᱧᱮᱞᱚᱜ ᱠᱟᱱᱟ, ᱢᱟᱱᱮ ᱵᱟᱨ ᱟᱯᱟᱦᱚᱱ ᱨᱮᱭᱟᱜ ᱜᱮ ᱵᱟᱝ᱾ ᱵᱟᱨᱭᱟ ᱜᱮ ᱮᱱᱛᱮ᱾ ᱟᱨ ᱚᱱᱟ ᱦᱚᱸ ᱧᱮᱞᱚᱜᱚᱜ ᱠᱟᱱᱟ, ᱚᱠᱚᱭ ᱢᱟᱱᱮ ᱠᱷᱟᱹᱴᱤ ᱛᱟᱹᱴᱤ ᱨᱮ ᱯᱟᱲᱟᱣ ᱫᱚ ᱜᱟᱨᱡᱮᱱ ᱦᱚᱸ ᱵᱟᱹᱱᱩᱜ᱾ ᱦᱮᱸ ᱥᱮ? ᱥᱟᱱᱟᱢ ᱥᱮᱫ ᱤᱭᱟᱹ ᱠᱟᱛᱮ ᱚᱱᱟ ᱠᱟᱛᱮ ᱧᱮᱞᱟ ᱛᱚ ᱥᱮ᱾ ᱦᱮᱸ ᱥᱮ? ᱛᱚ ᱵᱟᱨᱭᱟ ᱨᱮᱭᱟᱜ ᱫᱚ ᱟᱪᱪᱷᱟ, ᱚᱠᱟ ᱞᱮᱠᱟ ᱵᱚᱱ ᱦᱟᱹᱴᱤᱧᱟ? ᱟᱨ ᱱᱤᱛ ᱨᱮᱦᱚᱸ ᱫᱷᱤᱱᱟᱹᱝ ᱨᱮᱦᱚᱸ ᱟᱢᱟᱜ ᱠᱟᱱ ᱜᱮᱭᱟ᱾ ᱟᱢᱟᱜ ᱠᱟᱱ ᱜᱮᱭᱟ᱾ ᱦᱮᱸ ᱵᱟᱝ? ᱱᱩᱭ ᱟᱢ ᱞᱟᱹᱜᱤᱫ ᱥᱟᱱᱟᱢ ᱥᱮ ᱠᱚᱛᱮ ᱵᱚᱱ ᱤᱭᱟᱹᱭᱮᱫᱟ᱾ ᱦᱮᱸ ᱥᱮ? ᱦᱟᱛ ᱨᱮ ᱫᱚᱦᱚ ᱠᱟᱫᱟ ᱠᱷᱟᱱ ᱟᱢ ᱞᱟᱹᱜᱤᱫ᱾ ᱟᱢ ᱞᱟᱹᱜᱤᱫ ᱜᱮ᱾ ᱱᱩᱭ ᱛᱚ ᱱᱟᱲᱮ ᱫᱚ ᱵᱟᱝ ᱠᱟᱱᱟ ᱠᱤ ᱞᱟᱲᱟᱭ, ᱤᱧ ᱫᱚ ᱵᱟᱹᱧ ᱠᱟᱱᱟ, ᱤᱧ ᱫᱚ ᱵᱟᱭ ᱮᱢᱟᱹᱧ ᱠᱟᱱᱟ, ᱤᱧ ᱴᱷᱮᱱ ᱵᱚᱭᱦᱟ ᱜᱮ ᱮᱢᱟ ᱞᱟᱲᱟᱭ ᱠᱟᱱᱟ᱾ ᱩᱱᱤ ᱥᱟᱱᱟᱢ ᱯᱚᱭᱥᱟ ᱮᱢᱟ᱾ ᱚᱱᱟ ᱨᱮᱫᱚ ᱥᱟᱝᱠᱟ ᱯᱟᱭᱫᱟ᱾ ᱥᱟᱝᱠᱟ ᱢᱤᱫᱴᱮᱱ ᱥᱟᱝᱠᱟ ᱛᱟᱦᱮᱱ ᱠᱟᱱ ᱜᱮᱭᱟ᱾ ᱚᱱᱟ ᱦᱚᱸᱛᱚ ᱱᱚᱝᱠᱟ ᱵᱟᱝ ᱵᱩᱡᱷᱟᱹᱜ ᱠᱟᱱᱟ᱾ ᱡᱮ ᱢᱮᱱᱟᱜ ᱛᱟᱭᱟ ᱱᱟᱥᱮ ᱜᱟᱱ ᱱᱮ ᱤᱭᱟᱹ᱾ ᱱᱩᱭ ᱠᱟᱱ ᱜᱮᱭᱟ ᱟᱹᱠᱷᱨᱤ ᱛᱚ ᱱᱩᱭ ᱜᱮ ᱥᱚᱢᱯᱚᱫ᱾ ᱚᱲᱟᱜ ᱫᱩᱣᱟᱹᱨ ᱫᱚ ᱵᱮᱱᱟᱣ ᱫᱚ ᱟᱢᱮᱢ ᱵᱮᱱᱟᱣᱟ ᱥᱮ ᱵᱟᱵᱟᱭ ᱵᱮᱱᱟᱣᱟ? ᱤᱧ ᱛᱮᱜᱮᱧ ᱵᱮᱱᱟᱣᱟ᱾ ᱚᱠᱚᱭ ᱦᱟᱛ ᱛᱮ ᱵᱮᱱᱟᱣ ᱞᱟᱹᱜᱤᱫ? ᱤᱧᱟᱹᱜ ᱦᱟᱛ ᱛᱮ ᱤᱧ ᱜᱤᱧ ᱵᱮᱱᱟᱣᱟ᱾ ᱟᱢᱮᱢ ᱵᱮᱱᱟᱣᱟ? ᱟᱪᱪᱷᱟ᱾ ᱢᱟᱱᱮ ᱵᱟᱵᱟ ᱯᱚᱭᱥᱟᱢ ᱠᱚᱭᱟ ᱟᱨᱮᱢ ᱵᱮᱱᱟᱣᱟ? ᱛᱚ ᱵᱟᱵᱟ ᱯᱟᱥᱮ ᱢᱮᱱ ᱯᱚᱭᱥᱟ ᱵᱟᱹᱧ ᱮᱢᱟᱢᱟ, ᱛᱚ ᱚᱠᱟ ᱠᱷᱚᱱ ᱵᱮᱱᱟᱣ ᱛᱚ? ᱦᱮᱸ ᱛᱚ ᱴᱷᱤᱠ ᱜᱮᱭᱟ, ᱵᱟᱭ ᱤᱢᱟᱹᱧᱟ ᱛᱚ ᱱᱩᱭ ᱚᱱᱮ ᱚᱱᱠᱟ ᱩᱰᱩᱠ ᱠᱮᱫᱟ, ᱚᱠᱟ ᱠᱚᱨᱮ ᱦᱮᱱ ᱛᱷᱮᱱ ᱞᱟᱜᱟᱣᱮᱫᱟ, ᱚᱱᱟ ᱨᱮᱱᱟᱜ ᱦᱤᱥᱟᱹᱵ ᱵᱟᱭ ᱤᱢᱟᱹᱧ ᱠᱟᱱᱟ᱾ ᱚᱱᱟ ᱠᱟᱨᱚᱱ ᱛᱮ ᱤᱧ ᱫᱚ ᱱᱚᱣᱟ ᱡᱤᱱᱤᱥ ᱠᱚᱧ ᱢᱮᱱ ᱦᱚᱪᱚᱭᱮᱫᱟ, ᱟᱨ ᱡᱩᱫᱤ ᱮᱢ ᱪᱟᱵᱟ ᱟᱠᱟᱫᱤᱧᱟ, ᱡᱤᱛᱱᱟ ᱜᱮ ᱯᱚᱭᱥᱟ ᱞᱤᱧ ᱩᱰᱩᱠ ᱟᱠᱟᱫᱟ, ᱮᱸᱰᱮᱠᱷᱟᱱ ᱚᱱᱟ ᱨᱮᱱᱟᱜ ᱦᱤᱥᱟᱹᱵ ᱵᱟᱹᱧ ᱧᱟᱢ ᱪᱟᱵᱟ ᱟᱠᱟᱫᱟ᱾ ᱟᱢ ᱫᱚ ᱱᱚᱣᱟ ᱤᱭᱟᱹ ᱠᱚ ᱫᱟᱬᱟᱱᱟᱢ ᱚᱸᱰᱮ ᱱᱚᱸᱰᱮ, ᱟᱨ ᱠᱳᱭ ᱵᱷᱤ ᱦᱚᱲ ᱮᱭᱥᱮ ᱜᱮᱢ ᱮᱢᱟᱭᱟ, ᱚᱱᱟ ᱠᱚᱫᱚ ᱯᱚᱭᱥᱟ ᱟᱢ ᱴᱷᱮᱱ ᱦᱤᱡᱩᱜᱼᱟ? ᱵᱟᱝ ᱦᱤᱡᱩᱜᱼᱟ, ᱵᱤᱞᱠᱩᱞ ᱢᱟᱱᱮ ᱪᱟᱵᱟ ᱤᱫᱤᱜ ᱠᱟᱱᱟ᱾ ᱯᱚᱭᱥᱟ ᱫᱚᱵᱮᱱ ᱩᱰᱩᱝ ᱟᱠᱟᱫ ᱜᱮᱭᱟ? ᱩᱰᱩᱝ ᱵᱟᱠᱷᱟᱱ ᱫᱚ ᱩᱰᱩᱝ ᱠᱟᱛᱮ ᱤᱧ ᱢᱟᱱᱮ ᱪᱮᱫ ᱯᱚᱭᱥᱟ ᱵᱟᱹᱧ ᱦᱟᱛᱟᱣ ᱠᱟᱫᱟ, ᱤᱧ ᱵᱟᱵᱟ ᱴᱷᱮᱱ ᱜᱮ ᱡᱚᱛᱚ ᱢᱮᱱᱟᱜᱼᱟ᱾ ᱟᱨ ᱤᱧ ᱦᱚᱸ ᱵᱟᱹᱧ ᱠᱚᱭ ᱠᱟᱫᱟ, ᱫᱮᱱ ᱮᱢᱟᱹᱧ ᱢᱮᱥᱮ ᱚᱱᱟ, ᱥᱮ ᱱᱚᱣᱟᱧ ᱦᱟᱛᱟᱭᱟ, ᱫᱚᱨᱠᱟᱨ ᱠᱷᱚᱨᱪᱟᱭᱮᱫᱟ, ᱚᱱᱟ ᱞᱟᱹᱜᱤᱫ ᱛᱮᱜᱮᱧ ᱢᱮᱱᱫᱟ, ᱵᱟᱠᱷᱟᱱ ᱱᱩᱭ ᱯᱚᱭᱥᱟ ᱵᱟᱭ ᱡᱚᱴᱮᱫᱟ ᱥᱮ, ᱛᱟᱦᱮᱸ ᱦᱚᱪᱚᱣᱟᱜ ᱯᱚᱭᱥᱟ ᱡᱮᱛᱱᱟ ᱫᱤᱱ ᱜᱮ ᱱᱚᱰᱮ ᱠᱟᱹᱢᱤ ᱥᱴᱟᱨᱴᱟ ᱤᱭᱟᱹ ᱛᱮᱜᱮ᱾ ᱟᱫᱚ ᱚᱱᱟ ᱫᱚ ᱞᱮᱠᱤᱱ ᱯᱚᱭᱥᱟ ᱤᱧ ᱟᱹᱜᱩᱭᱟ, ᱱᱚᱰᱮ ᱤᱧ ᱠᱟᱹᱢᱤ ᱦᱚᱪᱚᱭᱟ᱾ ᱟᱪᱪᱷᱟ, ᱵᱚᱱ ᱟᱸᱡᱚᱢ᱾ ᱱᱩᱭ ᱛᱚ ᱵᱟᱵᱟ ᱠᱟᱱᱟ, ᱯᱟᱥᱮᱡ ᱡᱟᱦᱟᱸ ᱨᱮ ᱵᱟᱯᱞᱟ ᱵᱤᱦᱟᱹ ᱠᱚ ᱮᱢᱟᱫᱮ ᱛᱟᱦᱮᱱ, ᱟᱠᱚ ᱦᱚᱸ ᱮᱢ ᱟᱠᱟᱫ ᱠᱚ, ᱮᱢ ᱟᱠᱟᱫᱮᱭᱟ ᱠᱚ, ᱚᱱᱟ ᱠᱚᱛᱮ ᱨᱩᱣᱟᱹᱲ ᱛᱟᱠᱚ ᱜᱮ᱾ ᱚᱱᱟ ᱠᱚ ᱠᱷᱚᱨᱪᱟ ᱫᱚ ᱥᱤᱨᱤᱯ ᱠᱮ ᱥᱤᱨᱤᱯ ᱤᱧ ᱜᱤᱧ ᱮᱢ ᱟᱠᱟᱫᱟ᱾ ᱡᱚᱛᱚ? ᱦᱮᱸ ᱛᱚ᱾ ᱟᱨ ᱱᱤᱛᱚᱜ ᱦᱚᱸ ᱚᱱᱠᱟᱱ ᱦᱚᱲ ᱢᱮᱱᱟᱜ ᱠᱚᱜᱮᱭᱟ, ᱠᱩᱞᱤ ᱫᱟᱲᱮᱭᱟᱯᱮ ᱠᱚ ᱯᱮ ᱟᱯᱮ ᱠᱤ ᱟᱞᱮ ᱤᱧ ᱵᱟᱵᱟᱭ ᱮᱢ ᱟᱠᱟᱫ ᱠᱚᱣᱟ ᱠᱤ ᱤᱧᱤᱧ ᱮᱢ ᱟᱠᱟᱫ ᱠᱚᱣᱟ? ᱟᱯᱮ ᱚᱲᱟᱜ ᱠᱚᱨᱮ ᱯᱮᱲᱟ ᱠᱚᱨᱮ ᱵᱟᱝ? ᱦᱮᱸ, ᱱᱚᱸᱰᱮ ᱦᱚᱸ ᱢᱮᱱᱟᱜ ᱠᱚᱜᱮᱭᱟ ᱚᱱᱠᱟ ᱢᱤᱫ ᱵᱟᱨ ᱦᱚᱲ᱾ ᱚᱱᱟ ᱫᱚ ᱟᱵᱮᱱ ᱴᱷᱮᱱ, ᱟᱵᱮᱱ ᱵᱮᱱ ᱵᱟᱲᱟᱭᱟ ᱥᱮ? ᱦᱮᱸ, ᱟᱫᱚ ᱵᱮᱱ ᱞᱟᱹᱭ ᱤᱫᱤᱭᱟ ᱛᱚᱵᱮ ᱥᱮ ᱟᱞᱮ ᱫᱚᱞᱮ ᱟᱸᱡᱚᱢᱟ᱾ ᱤᱧ ᱛᱚ ᱞᱟᱹᱭᱮᱫ ᱜᱮᱭᱟ, ᱥᱟᱨᱟᱥᱟᱨ ᱤᱧ ᱜᱤᱧ ᱮᱢ ᱮᱫᱟ᱾ ᱡᱩᱫᱤ ᱤᱧ ᱵᱟᱭ ᱮᱢ ᱠᱮᱭᱟ ᱠᱷᱟᱡ ᱤᱧ ᱛᱚ ᱚᱱᱠᱟ ᱫᱚ ᱵᱟᱹᱧ ᱢᱮᱱ ᱫᱟᱲᱮᱭᱟᱜ ᱠᱮᱭᱟ, ᱤᱧ ᱫᱚ ᱚᱱᱟ ᱠᱚ ᱠᱟᱛᱷᱟ ᱵᱟᱹᱧ ᱢᱮᱱ ᱠᱮᱭᱟ᱾ ᱮᱢ ᱟᱠᱟᱫᱟᱢ ᱠᱷᱟᱱ ᱴᱷᱤᱠ ᱜᱮᱭᱟ, ᱚᱱᱟ ᱛᱮ ᱮᱢ ᱟᱠᱟᱫᱟᱢ ᱠᱷᱟᱱ ᱟᱢ ᱜᱮᱛᱚᱢ ᱤᱭᱟᱹᱭᱮᱱᱟ᱾ ᱛᱚᱵᱮ ᱯᱷᱤᱨ ᱤᱧ ᱥᱮ ᱞᱮᱠᱟ ᱜᱮ ᱤᱧ ᱚᱱᱟ ᱠᱚᱧ ᱧᱟᱢ ᱪᱟᱭᱟ᱾ ᱚᱱᱠᱟ ᱫᱚ ᱵᱟᱝ, ᱯᱟᱞᱮ ᱱᱩᱭ ᱱᱤᱝᱠᱟ, ᱱᱩᱭ ᱫᱚ ᱡᱟᱫᱟ ᱟᱫᱚ ᱡᱮ ᱨᱚᱲ ᱠᱮᱫᱟ ᱤᱱᱟᱹ ᱜᱮᱵᱚᱱ ᱟᱸᱡᱚᱢ ᱞᱮᱫᱟ᱾ ᱦᱟᱹᱱᱤ ᱥᱮᱫ ᱠᱷᱚᱱ ᱨᱚᱲᱟ᱾ ᱟᱫᱚ ᱢᱤᱫᱴᱮᱱ ᱜᱮᱵᱚᱱ ᱥᱟᱣᱟᱞ ᱡᱟᱣᱟᱵᱮᱭᱟ, ᱚᱱᱠᱟ ᱫᱚ ᱵᱟᱝ᱾ ᱱᱩᱭ ᱫᱚ ᱫᱩᱥᱨᱟ ᱵᱚᱱ ᱟᱸᱡᱚᱢ ᱛᱟᱭᱟ, ᱯᱷᱤᱨ ᱜᱮᱵᱚᱱ ᱛᱟᱭᱟ᱾ ᱦᱟᱹᱱᱤᱭᱟᱜ ᱫᱩᱥᱨᱟ ᱟᱸᱡᱚᱢ ᱛᱟᱭᱟ᱾ ᱦᱟᱹᱱᱤᱭᱟᱜ ᱵᱚᱱ ᱟᱸᱡᱚᱢᱟ, ᱩᱥᱠᱟ ᱥᱮᱠᱮᱱᱰ ᱱᱩᱭᱟᱜ ᱠᱟᱱᱟ᱾ ᱟᱪᱪᱷᱟ, ᱴᱷᱤᱠ ᱜᱮᱭᱟ, ᱱᱤᱛᱚᱜ ᱢᱟᱱᱮ ᱵᱟᱯᱞᱟ ᱛᱟᱠ ᱤᱫᱤ ᱠᱟᱛᱮ ᱢᱩᱪᱟᱹᱫ ᱠᱟᱛᱷᱟ᱾ ᱦᱮᱸ, ᱴᱷᱤᱠ ᱜᱮᱭᱟ᱾ ᱟᱸᱡᱚᱢ ᱟᱠᱟᱫ ᱜᱮᱭᱟ ᱵᱚᱱ ᱡᱚᱛᱚ᱾ ᱞᱮᱱᱫᱮᱱ ᱮᱢ ᱠᱟᱛᱮ ᱠᱩᱪᱷᱩ ᱤᱧ ᱦᱚᱸ ᱞᱮᱱᱫᱮᱱ ᱟᱠᱟᱫ᱾ ᱦᱮᱸ᱾ ᱢᱟᱥᱮ ᱠᱟ ᱟᱫᱚ ᱚᱱᱮ ᱚᱱᱠᱟ ᱵᱟᱹᱵᱩ ᱟᱢ ᱥᱮᱫ ᱠᱷᱚᱱ᱾ ᱟᱢ ᱥᱮᱫ ᱮᱠᱟ᱾ ᱟᱵᱤᱱ ᱟᱯᱟ ᱦᱚᱸ ᱠᱟᱛᱷᱟ ᱫᱚ ᱦᱟᱱᱛᱮ ᱜᱮ ᱫᱮᱡ ᱮᱱᱟ, ᱟᱢ ᱥᱮᱫ ᱜᱮ᱾ ᱢᱟᱨᱟᱝ ᱰᱩᱝᱨᱤ ᱥᱮᱫ᱾ ᱦᱮᱸ, ᱢᱟᱨᱟᱝ ᱰᱩᱝᱨᱤ᱾ ᱢᱟᱨᱟᱝ ᱨᱮᱦᱚᱸ ᱦᱩᱰᱤᱧ ᱨᱮᱦᱚᱸ ᱢᱤᱫᱴᱮᱱ᱾ ᱦᱮᱸ᱾ ᱠᱚᱴᱮᱞᱮ ᱰᱩᱝᱨᱤ ᱜᱮ ᱢᱮᱛᱟᱜ ᱢᱮ᱾ ᱟᱫᱚ ᱢᱟᱥᱮ ᱚᱠᱟ ᱞᱮᱠᱟᱜ ᱠᱟᱱ ᱛᱟᱵᱮᱱᱟ? ᱥᱟᱸᱜᱮ ᱠᱷᱟᱱ ᱞᱮ ᱵᱟᱲᱟᱭ ᱠᱮᱭᱟ, ᱠᱩᱪ ᱛᱚ ᱯᱟᱪᱮ ᱦᱟᱹᱱᱤ ᱴᱷᱮᱱ ᱫᱚ ᱫᱟᱹᱦᱱᱟᱹ ᱯᱩᱞᱤ ᱡᱟᱫᱟ ᱢᱮᱱᱟᱜᱼᱟ᱾ ᱦᱮᱸ᱾ ᱚᱱᱟᱛᱮ ᱟᱞᱮ ᱦᱚᱸ ᱥᱟᱠ ᱞᱟᱜᱟᱣ ᱟᱞᱮ ᱜᱮᱭᱟ᱾ ᱢᱮᱱᱟᱜ ᱠᱷᱟᱡ ᱫᱚ ᱥᱟᱨ ᱡᱟᱢᱤᱱ ᱨᱮ ᱤᱧ ᱦᱚᱸ ᱫᱮᱠᱷᱟᱣ ᱜᱮ ᱦᱩᱭᱩᱜ ᱛᱤᱧᱟᱹ᱾ ᱟᱨ ᱤᱧᱟᱹᱜ ᱡᱟᱦᱟᱱᱟᱜ ᱤᱧ ᱪᱤᱠᱟᱹᱣ ᱟᱠᱟᱫ ᱢᱮᱱᱠᱷᱟᱱ ᱫᱚᱥᱛᱟᱞᱟ ᱨᱮᱜᱮᱧ ᱪᱤᱠᱟᱹᱣ ᱟᱠᱟᱫ᱾ ᱤᱧ ᱦᱚᱸ ᱵᱟᱵᱟᱨ ᱫᱷᱟᱣ ᱤᱧ ᱵᱟᱹᱦᱩ ᱟᱠᱟᱫᱮᱭᱟ, ᱢᱮᱱᱠᱷᱟᱱ ᱱᱚᱣᱟ ᱫᱚ ᱦᱟᱯᱮ ᱦᱟᱯᱮ ᱛᱮᱫᱚ ᱵᱟᱹᱧ ᱵᱟᱹᱦᱩ ᱟᱠᱟᱫᱮᱭᱟ᱾ ᱟᱯᱮ ᱟᱹᱛᱩ ᱢᱟᱹᱡᱷᱤ ᱦᱚᱸᱯᱮ ᱧᱮᱧᱮᱞ ᱠᱟᱱᱟ᱾ ᱟᱫᱚ ᱚᱱᱟ ᱫᱚ ᱟᱡ ᱦᱚᱸ ᱵᱟᱲᱟᱭ ᱜᱮ ᱵᱟᱝ᱾ ᱟᱨ ᱥᱟᱱᱟᱢ ᱵᱚᱱ ᱧᱮᱞᱮᱫ ᱜᱮᱭᱟ᱾ ᱟᱨ ᱵᱚᱱ ᱧᱮᱞ ᱟᱠᱟᱫ ᱠᱷᱟᱱ ᱫᱚ᱾ ᱩᱢᱮᱨ ᱨᱮ ᱟᱨ ᱪᱮᱫ ᱞᱮᱠᱟ ᱥᱚᱢᱚᱭ ᱨᱮ ᱤᱧ ᱵᱟᱹᱦᱩ ᱟᱫᱮᱭᱟ? ᱠᱩᱞᱤ ᱯᱮ ᱥᱮ᱾ ᱟᱪᱪᱷᱟ, ᱞᱟᱦᱟ ᱥᱮᱫ ᱞᱟᱹᱭ ᱵᱤᱱ᱾ ᱚᱠᱛᱚ ᱨᱮᱧ ᱵᱟᱹᱦᱩ ᱟᱠᱟᱫ᱾ ᱞᱮᱠᱤᱱ ᱤᱧ ᱴᱷᱮᱡ ᱠᱷᱚᱱ ᱵᱤᱥᱣᱟᱥ ᱟᱨ ᱯᱟᱹᱛᱭᱟᱹᱣ ᱱᱩᱭᱟᱜ ᱵᱟᱹᱱᱩᱜ ᱛᱟᱭᱟ᱾ ᱟᱹᱠᱷᱤᱨ ᱤᱧ ᱪᱮᱛᱟᱱ ᱠᱩᱞᱦᱤ ᱨᱮ ᱟᱠᱚ ᱦᱚᱸ ᱟᱞᱢᱤᱨᱟ ᱠᱚ ᱮᱢ ᱞᱮᱫᱟ᱾ ᱞᱟᱦᱟ ᱠᱚ ᱢᱟᱲᱟᱝ ᱠᱚ ᱢᱮᱱ ᱠᱮᱫᱟ, ᱵᱟᱝ, ᱟᱞᱮ ᱛᱷᱚᱲᱟ ᱜᱟᱱ ᱠᱤᱪᱷᱩ ᱯᱚᱭᱥᱟ ᱮᱢ᱾ ᱛᱚ ᱩᱱᱠᱩ ᱫᱚ ᱵᱟᱹᱲᱤ ᱡᱟᱫᱟ ᱠᱚ ᱢᱮᱱ ᱠᱮᱫ ᱜᱮᱭᱟ, ᱛᱚ ᱤᱱᱟᱹᱜ ᱫᱚ ᱵᱟᱞᱮ ᱫᱟᱲᱮᱭᱟᱜᱼᱟ, ᱚᱱᱟ ᱠᱷᱚᱱ ᱦᱚᱸ ᱰᱷᱮᱨ ᱱᱟᱜ ᱟᱞᱮ ᱪᱩᱣᱟᱹᱜ ᱯᱮᱭᱟ, ᱟᱞᱮ ᱦᱟᱱᱟ ᱱᱟᱣᱟ ᱛᱮᱞᱮ ᱧᱮᱞ ᱮᱫᱟ, ᱟᱞᱮ ᱦᱚᱸ ᱪᱩᱣᱟᱹᱜ ᱠᱟᱱᱟ᱾ ᱛᱚ ᱚᱸᱰᱮᱧ ᱢᱮᱱ ᱵᱟᱲᱟ ᱟᱫ ᱠᱚᱣᱟ, ᱛᱚ ᱩᱱᱠᱩ ᱠᱚ ᱢᱮᱱᱫᱟ, "ᱵᱟᱝ, ᱮ ᱯᱷᱩᱞᱯᱟ, ᱮᱠᱫᱚᱢ ᱟᱞᱚ, ᱮᱠᱫᱚᱢ ᱟᱢ ᱴᱷᱮᱡ ᱜᱮ ᱟᱥᱟ ᱵᱷᱚᱨᱥᱟ᱾" ᱡᱟᱵ ᱩᱱᱠᱩ ᱟᱠᱚ ᱦᱚᱸ ᱢᱤᱫ ᱫᱤᱱ ᱥᱚᱢᱚᱭ ᱨᱮᱠᱚ ᱮᱢ ᱠᱟᱱᱟ, ᱢᱮᱱᱠᱷᱟᱱ ᱩᱱᱤᱭᱟᱜ ᱠᱟᱛᱷᱟ ᱦᱚᱸ ᱛᱚ ᱫᱚᱦᱚ ᱛᱮᱜᱮ ᱚᱱᱠᱟ ᱨᱮᱫᱚ ᱫᱚᱦᱚ ᱜᱮ ᱦᱩᱭᱩᱜ ᱛᱟᱢᱟ᱾ ᱟᱨ ᱩᱱᱠᱩ ᱜᱚᱲ ᱨᱮᱠᱚ ᱥᱟᱜᱚᱜ ᱠᱟᱱᱟ᱾ ᱥᱟᱜᱚᱜ ᱠᱟᱱᱟ᱾ ᱛᱚ ᱞᱟᱥᱴ ᱨᱮᱠᱚ ᱩᱱᱠᱩ ᱠᱚ ᱢᱮᱱ ᱠᱮᱫᱟ, "ᱵᱟᱝ, ᱟᱫᱚ ᱛᱚ 20,000 ᱴᱟᱠᱟ ᱫᱚ ᱟᱞᱮ ᱫᱚ ᱪᱟᱹᱦᱤ᱾" ᱵᱟᱯᱞᱟ ᱵᱤᱦᱟᱹ ᱨᱮᱱᱟᱜ ᱠᱟᱛᱷᱟ ᱠᱟᱱᱟ ᱥᱮ? ᱦᱮᱸ᱾ 20,000 ᱴᱟᱠᱟᱧ ᱮᱢᱟ᱾ ᱩᱥᱠᱮ ᱵᱟᱫᱽ ᱤᱧ ᱢᱮᱛᱟᱜ ᱠᱚᱣᱟ, ᱟᱪᱪᱷᱟ, ᱵᱟᱝ ᱦᱩᱭᱩᱜᱼᱟ, ᱢᱮᱱᱠᱷᱟᱱ ᱢᱟ ᱱᱤᱛᱚᱜ ᱫᱚ ᱥᱟᱨ ᱥᱟᱢᱟᱱ ᱫᱚ ᱟᱯᱮ ᱛᱮᱜᱮ ᱧᱮᱞ ᱯᱮ᱾ ᱵᱚᱞᱮ ᱱᱤᱱᱟᱹᱜ ᱠᱷᱚᱱ ᱫᱚ ᱤᱧ ᱫᱚ ᱵᱟᱹᱲᱛᱤ ᱫᱚ ᱵᱟᱹᱧ᱾ ᱡᱟᱵ ᱚᱸᱰᱮ ᱠᱚ ᱢᱟᱲᱣᱟ ᱴᱷᱤᱠ ᱠᱮᱫᱟ, ᱚᱸᱰᱮ ᱥᱟᱱᱟᱢ ᱠᱚ ᱥᱚᱣᱫᱟ ᱴᱷᱤᱠ ᱠᱮᱫᱟ, ᱛᱚ ᱟᱞᱢᱤᱨᱟ ᱢᱟ ᱵᱟᱝ ᱠᱷᱟᱲᱟᱜ ᱠᱟᱱᱟ᱾ ᱯᱷᱮᱨ ᱟᱨᱚ ᱤᱧ ᱴᱷᱮᱱ ᱯᱤᱲᱟᱹᱣ ᱠᱟᱛᱮ ᱠᱚ ᱦᱮᱡ ᱮᱱᱟ᱾ ᱵᱟᱝ, ᱱᱤᱛᱚᱜ ᱫᱚ ᱟᱢ ᱫᱚ ᱱᱚᱣᱟ ᱞᱟᱹᱜᱤᱫ ᱫᱚ ᱞᱟᱦᱟᱜ ᱜᱮ ᱦᱩᱭᱩᱜᱼᱟ᱾ ᱢᱟᱱᱮ 20,000 ᱮᱢ ᱠᱟᱛᱮ ᱨᱮᱦᱚᱸ᱾ ᱦᱮᱸ, 20,000 ᱮᱢ ᱠᱟᱛᱮ ᱨᱮᱦᱚᱸ᱾ ᱟᱞᱟ ᱠᱟᱛᱮ᱾ 20,000 ᱮᱢ ᱠᱟᱛᱮ ᱨᱮᱦᱚᱸ, ᱞᱮ ᱯᱷᱮᱨ ᱟᱨᱚᱧ ᱪᱟᱞᱟᱣ ᱮᱱᱟ, ᱛᱚ ᱯᱷᱮᱨ ᱚᱱᱮ 8,500 ᱛᱤᱧ ᱦᱟᱛᱟᱣ ᱠᱮᱫᱟ ᱚᱱᱟ ᱟᱞᱢᱤᱨᱟ᱾ ᱦᱮᱸ᱾ ᱵᱚᱞᱮ ᱟᱠᱚ ᱫᱚᱠᱚ ᱦᱟᱛᱟᱣ ᱞᱮᱫᱼᱟ 6,000 ᱛᱮ᱾ ᱯᱷᱤᱨ ᱤᱧ ᱫᱚ 2,500 ᱴᱟᱠᱟ ᱵᱟᱹᱲᱛᱤ ᱞᱟᱜᱟᱣ ᱮᱱᱟ᱾ ᱢᱟᱨᱠᱮᱴ ᱨᱮᱭᱟᱜ ᱵᱚᱫᱞᱟᱜ ᱢᱟᱨᱠᱮᱴ ᱫᱚ ᱵᱟᱝ, ᱚᱱᱟ ᱫᱚ ᱠᱚᱢ ᱫᱚ ᱵᱟᱝ ᱠᱚᱢᱚᱜᱼᱟ, ᱵᱟᱲᱦᱟᱜ ᱜᱮ᱾ ᱤᱧ ᱦᱟᱛᱟᱣ ᱠᱟᱛᱮᱧ ᱮᱢᱟ᱾ ᱛᱚ ᱩᱱᱨᱮ ᱟᱹᱞᱤᱧ ᱚᱰᱚᱝ ᱞᱮᱫᱼᱟ ᱞᱤᱧ ᱛᱤᱱᱟᱹᱜ? 40,000 ᱴᱟᱠᱟ᱾ ᱦᱮᱸ, 40,000 ᱴᱟᱠᱟ ᱞᱤᱧ ᱚᱱᱟ ᱯᱷᱟᱥᱴ ᱵᱟᱨ ᱞᱤᱧ ᱚᱰᱚᱝ ᱞᱮᱫᱼᱟ᱾ ᱚᱱᱟ ᱠᱟᱛᱮ ᱯᱷᱮᱨ ᱤᱧ ᱴᱷᱮᱱ ᱦᱚᱸ ᱛᱟᱦᱮᱸᱭᱮᱱ ᱜᱮᱭᱟ 6-7 ᱦᱟᱡᱟᱨ ᱨᱩᱯᱤᱭᱟᱹ, ᱟᱨ ᱤᱧ ᱦᱤᱥᱟᱹᱵ ᱫᱩᱧ ᱞᱟᱹᱭ ᱤᱫᱤ ᱠᱮᱫᱟ᱾ ᱛᱚ ᱢᱤᱫ ᱫᱤᱱ ᱠᱟᱫᱞᱟ ᱥᱮᱫ ᱤᱧ ᱪᱟᱞᱟᱣ ᱮᱱᱟ ᱜᱩᱛᱤᱭᱟ ᱚᱲᱟᱜ᱾ ᱟᱫᱚ ᱚᱱᱛᱮᱧ ᱪᱟᱞᱟᱣ ᱮᱱ ᱠᱷᱟᱡ ᱛᱚ ᱚᱱᱛᱮ ᱦᱚᱸ ᱢᱟᱱᱮ 2-2,500 ᱨᱩᱯᱤᱭᱟᱹ ᱫᱚ ᱠᱷᱚᱨᱪᱟᱭᱮᱱᱟ᱾ ᱟᱨ ᱚᱸᱰᱮ ᱜᱚᱲᱚᱢ ᱜᱤᱫᱽᱨᱟᱹ ᱠᱟᱱᱟ ᱠᱚ ᱵᱟᱹᱵᱩ, ᱥᱟᱱᱟᱢ ᱜᱮ ᱩᱱᱠᱩ ᱤᱧ ᱪᱟᱞᱟᱜ ᱠᱷᱟᱡ ᱫᱚ ᱵᱟᱹᱲᱤᱡ ᱜᱮᱠᱚ ᱟᱥᱚᱜᱼᱟ᱾ ᱡᱚᱛᱚ ᱜᱮ, ᱦᱮᱸ, ᱠᱟᱴᱠᱚᱢ ᱞᱟᱹᱜᱤᱫ ᱫᱚ ᱵᱮᱲᱮ ᱠᱚ ᱪᱷᱩᱴᱟᱹᱜᱼᱟ᱾ ᱩᱱᱠᱩ ᱵᱟᱹᱦᱩ ᱠᱩᱲᱤ ᱠᱚᱦᱚᱸ ᱢᱟᱱᱮ ᱠᱚ ᱮᱠᱫᱚᱢ ᱦᱟᱲᱟᱢ ᱦᱮᱡ ᱟᱠᱟᱱᱟ, ᱛᱤᱦᱤᱧ ᱛᱚ ᱵᱟᱵᱚᱱ ᱮᱢ 10-20 ᱴᱟᱠᱟ ᱠᱟᱛᱮ ᱛᱚ ᱚᱱᱠᱟ ᱮᱢᱚᱜ ᱜᱮ ᱦᱩᱭ᱾ ᱚᱱᱛᱮ ᱠᱷᱚᱡ ᱦᱮᱡ ᱮᱱᱟ᱾ ᱯᱷᱮᱨ ᱟᱨᱚ ᱫᱤᱱ ᱦᱚᱞ ᱠᱟᱞᱚᱢ ᱨᱮ ᱢᱤᱫᱴᱮᱡ ᱵᱟᱯᱞᱟ ᱛᱟᱦᱮᱸ ᱞᱮᱱᱟ, ᱚᱸᱰᱮ ᱦᱚᱸ ᱵᱟᱯᱞᱟᱧ ᱮᱴᱮᱱ ᱠᱮᱫᱟ᱾ ᱚᱸᱰᱮ ᱦᱚᱸ ᱩᱱᱠᱩᱣᱟᱜ ᱥᱟᱛ ᱥᱟᱛ ᱛᱮᱜᱮᱧ ᱮᱴᱮᱱ ᱠᱮᱫᱟ᱾ ᱚᱸᱰᱮ ᱦᱚᱸ 400 ᱜᱟᱱ ᱨᱩᱯᱤᱭᱟᱹ ᱫᱚ ᱚᱸᱰᱮ ᱦᱚᱸ ᱨᱟᱹᱯᱩᱫ ᱮᱱᱟ᱾ ᱵᱷᱟᱭ, ᱡᱟᱦᱟᱸᱭ ᱚᱲᱟᱜ ᱟᱢᱮ ᱦᱮᱡ ᱟᱠᱟᱫ ᱢᱮ ᱠᱷᱟᱡ ᱫᱚ ᱩᱱᱤ ᱚᱲᱟᱜ ᱨᱮ ᱪᱮᱫᱟᱜ ᱵᱟᱢ ᱪᱟᱞᱟᱜᱼᱟ? ᱵᱟᱯᱞᱟ ᱢᱟᱱᱟᱣ᱾ ᱚᱸᱰᱮ ᱦᱚᱸᱧ ᱢᱟᱱᱟᱣ ᱠᱮᱫ ᱜᱮᱭᱟ᱾ ᱚᱱᱟ ᱠᱟᱛᱮ ᱵᱟᱫ ᱫᱚ ᱢᱤᱫ ᱫᱤᱱ ᱡᱟᱨᱟ ᱨᱮᱱ ᱠᱚ ᱦᱮᱡ᱾ ᱡᱟᱨᱟ ᱨᱮᱱ ᱦᱚᱸ ᱚᱱᱠᱟ ᱜᱮ ᱵᱮᱲᱮ ᱠᱚ ᱠᱟᱱ ᱛᱟᱵᱚᱱᱟ᱾ ᱢᱮᱱᱫᱟ, ᱮᱠᱫᱚᱢ ᱟᱞᱮ ᱜᱚᱴᱟ ᱞᱮ ᱫᱟᱬᱟ ᱠᱮᱫᱟ᱾ ᱛᱚ ᱩᱱᱤ ᱟᱡ ᱦᱚᱸ ᱢᱮᱱᱟᱭ ᱜᱮᱭᱟ, ᱛᱚ ᱢᱮᱛᱟᱭ ᱠᱟᱱᱟ, ᱵᱟᱝ ᱦᱩᱭᱩᱜᱼᱟ ᱵᱟᱹᱵᱩ, ᱱᱩᱠᱩ ᱫᱚ ᱱᱤᱛᱚᱜ ᱫᱚ ᱮᱢᱚᱜ ᱜᱮ ᱦᱩᱭᱩᱜᱼᱟ, ᱡᱟᱦᱟᱸ ᱞᱮᱠᱟᱛᱮ ᱠᱟᱢ ᱯᱟᱨᱚᱢ᱾ ᱟᱨ ᱩᱱᱠᱩ ᱦᱚᱸᱠᱚ ᱢᱮᱱ ᱠᱮᱫᱟ, ᱟᱞᱮ ᱫᱚ ᱥᱩᱫ ᱥᱟᱛᱟ ᱜᱮᱞᱮ ᱤᱫᱤᱭᱮᱫᱟ, ᱡᱟᱭ ᱢᱟᱹᱦᱱᱟᱹ ᱜᱮᱞᱮ ᱫᱚᱦᱚᱭ ᱠᱟᱜᱼᱟ, ᱟᱞᱮ ᱫᱚ ᱥᱩᱫ ᱫᱚᱞᱮ ᱮᱢᱟ᱾ ᱩᱱᱤ ᱟᱡ ᱠᱩᱞᱤ ᱠᱚ ᱚᱱᱟ 30,000 ᱴᱟᱠᱟᱭ ᱮᱢ ᱠᱟᱜ᱾ ᱟᱡ ᱜᱮ, ᱤᱧ ᱫᱚ ᱠᱷᱟᱹᱞᱤᱧ ᱚᱰᱚᱝ ᱟᱫᱮᱭᱟ ᱟᱨ ᱤᱧ ᱫᱚ ᱟᱡ ᱮ ᱮᱢ ᱠᱟᱜ᱾ ᱟᱨ ᱟᱨ ᱤᱧ ᱫᱚ ᱪᱮᱫ ᱤᱧ ᱵᱟᱹᱲᱤᱡ ᱠᱟᱫᱟ? ᱛᱚ ᱚᱱᱟ ᱦᱤᱥᱟᱹᱵ ᱛᱮ ᱤᱧ ᱢᱮᱱᱫᱟ ᱠᱤ ᱱᱤᱛᱚᱜ ᱟᱢ ᱠᱟᱢ ᱪᱟᱹᱞᱩᱭ ᱢᱮ, ᱨᱳᱡᱮ ᱜᱮ ᱯᱚᱭᱥᱟ ᱚᱰᱚᱠ ᱠᱟᱛᱮ ᱮᱢᱚᱜ ᱛᱤᱧ ᱮᱢᱚᱜ ᱛᱤᱧ ᱛᱟᱦᱮᱱ᱾ ᱦᱮᱸ᱾ ᱪᱮᱫ ᱫᱤᱠᱠᱟᱛ ᱠᱟᱱᱟ? ᱵᱟᱝ ᱴᱷᱤᱠ᱾ ᱠᱳᱭ ᱫᱤᱠᱠᱟᱛ ᱵᱟᱹᱱᱩᱜᱼᱟ᱾ ᱠᱳᱭ ᱫᱤᱠᱠᱟᱛ ᱵᱟᱝ᱾ ᱵᱟᱹᱵᱤᱱᱟ ᱦᱚᱸ ᱨᱚᱲ ᱠᱮᱫᱟ ᱴᱷᱤᱠ ᱜᱮᱭᱟ, ᱟᱨ ᱟᱢ ᱦᱚᱸ ᱞᱟᱹᱭ ᱠᱮᱫᱟ ᱴᱷᱤᱠ ᱜᱮ᱾ ᱴᱷᱤᱠ, ᱥᱚᱵ ᱩᱱᱤ ᱢᱮᱱᱫᱟᱭ ᱯᱚᱭᱥᱟᱭ ᱠᱷᱚᱨᱪᱟ᱾ ᱟᱭᱟᱜ ᱵᱮᱱ ᱵᱟᱲᱟᱭ ᱜᱮᱭᱟ, ᱠᱟᱢ ᱨᱮᱜᱮ ᱵᱮᱱ ᱞᱟᱜᱟᱣ ᱮᱫᱟ᱾ ᱟᱨ ᱵᱮᱱ ᱢᱮᱱᱫᱟ ᱯᱚᱭᱥᱟᱭ ᱠᱷᱚᱨᱪᱟ᱾ ᱞᱟᱹᱯᱟᱹᱭ ᱠᱟᱛᱮ᱾ ᱞᱟᱹᱯᱟᱹᱭ ᱠᱟᱛᱮ᱾ ᱦᱮᱸ ᱵᱟᱝ? ᱟᱨ ᱯᱚᱭᱥᱟ ᱠᱷᱚᱨᱪᱟᱜ ᱠᱟᱱᱟ, ᱤᱥᱞᱤᱭᱮ ᱤᱧ ᱫᱚ᱾ ᱟᱫᱚ ᱵᱟᱝ ᱠᱷᱚᱨᱪᱟᱜ ᱠᱟᱱᱟ, ᱵᱟᱝ ᱵᱮᱱ ᱞᱟᱹᱯᱟᱹᱭ ᱠᱟᱫᱟ᱾ ᱟᱨ ᱡᱟᱦᱟᱸᱭ ᱦᱚᱲᱟᱜ ᱦᱟᱛᱟᱣ ᱯᱚᱭᱥᱟ ᱡᱩᱫᱤ ᱩᱱᱤᱭᱟᱜ ᱫᱩᱣᱟᱹᱨ ᱵᱟᱢ ᱪᱟᱞᱟᱜᱼᱟ᱾ ᱞᱟᱦᱟᱛᱮ ᱛᱤᱱᱟᱹᱜ ᱠᱤᱱ ᱩᱰᱩᱠ ᱞᱮᱫᱟ, ᱚᱱᱟ ᱫᱚ ᱯᱩᱨᱟᱹ ᱵᱮᱱ ᱠᱩᱞᱤᱭᱮ ᱠᱟᱱᱟ᱾ ᱞᱟᱦᱟᱛᱮ ᱛᱤᱱᱟᱹᱜ ᱠᱤᱱ ᱩᱰᱩᱠ ᱞᱮᱫᱟ, ᱛᱟᱭᱚᱢ ᱛᱮ ᱛᱤᱱᱟᱹᱜ ᱠᱤᱱ ᱩᱰᱩᱠ ᱠᱮᱫᱟ, ᱦᱤᱥᱟᱹᱵ ᱵᱟᱭ ᱛᱮ ᱦᱤᱥᱟᱹᱵ ᱛᱚ ᱞᱟᱜᱟᱜ ᱜᱮᱭᱟ᱾ ᱛᱚ ᱟᱵᱮᱱ ᱵᱟᱲᱟᱭ ᱠᱷᱟᱱ ᱱᱚᱰᱮ ᱞᱟᱹᱭ ᱟᱠᱚ ᱵᱮᱱ᱾ ᱛᱚ ᱟᱢ ᱚᱱᱟ ᱜᱮᱞᱤᱧ ᱢᱮᱛᱟᱭ ᱠᱟᱱᱟ, ᱟᱢ ᱛᱚ ᱫᱩᱲᱩᱵ ᱠᱟᱱᱟᱢ ᱛᱟᱢ ᱞᱟᱹᱭ ᱢᱮ᱾ ᱤᱧ ᱪᱮᱫᱟᱜ ᱵᱟᱹᱧ ᱞᱟᱹᱭᱫᱟ? ᱚᱠᱟᱴᱟᱜ ᱠᱟᱛᱷᱟ ᱞᱟᱦᱟᱛᱮ 40,000 ᱞᱤᱧ ᱚᱰᱚᱝ ᱠᱟᱜᱼᱟ, ᱛᱟᱭᱚᱢ ᱛᱮ 30,000 ᱞᱤᱧ ᱚᱰᱚᱝ ᱠᱟᱜᱼᱟ᱾ ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱦᱮᱸ? ᱟᱵᱮᱱ ᱜᱮ ᱡᱟᱫᱟ ᱵᱮᱱ ᱵᱟᱲᱟᱭᱟ᱾ ᱠᱟᱹᱴᱤᱡ ᱢᱟᱱᱮ ᱡᱟᱫᱟᱧ ᱩᱠᱩ ᱠᱮᱫᱟ ᱤᱧ᱾ ᱟᱪᱪᱷᱟ, ᱩᱱᱤ ᱦᱚᱸᱵᱚᱱ ᱠᱩᱞᱤᱭᱮᱭᱟ᱾ ᱟᱪᱪᱷᱟ, ᱵᱟᱫᱮ ᱱᱟᱦᱟᱜ ᱵᱚᱱ ᱠᱩᱞᱤᱭᱟ᱾ ᱟᱢ ᱫᱚ ᱛᱷᱤᱨ ᱦᱟᱛᱟᱲᱚᱜ ᱢᱮ, ᱛᱷᱤᱨ ᱦᱟᱛᱟᱲᱚᱜ ᱢᱮ᱾ ᱱᱚᱣᱟ ᱮᱰᱵᱷᱟᱱᱥ ᱦᱤ ᱵᱟᱛ ᱪᱟᱞᱟᱜ ᱠᱟᱱᱟ ᱱᱤᱛᱚᱜ᱾ ᱚᱱᱟ ᱛᱷᱤᱨ ᱦᱟᱛᱟᱲᱚᱜ ᱢᱮ, ᱛᱷᱤᱨ ᱦᱟᱛᱟᱲᱚᱜ ᱢᱮ ᱟᱢ ᱫᱚ᱾ ᱱᱚᱣᱟ ᱫᱚ ᱠᱷᱟᱹᱞᱤ ᱤᱧ ᱦᱚᱸᱧ ᱵᱟᱲᱟᱭ ᱫᱟᱲᱮᱭᱟᱜ ᱠᱟᱱᱟ᱾ ᱱᱟᱦᱟᱜ ᱞᱮ ᱠᱩᱞᱤ ᱢᱮ ᱱᱟᱦᱟᱜ ᱛᱷᱚᱲᱟ ᱵᱤᱪ ᱨᱮ᱾ ᱢᱟᱱᱮ ᱢᱤᱫᱴᱮᱱ ᱠᱟᱴᱟ ᱟᱨ ᱵᱟᱨᱭᱟ ᱱᱟᱣ ᱨᱮᱢ ᱠᱟᱴᱟᱢ ᱞᱟᱫᱮᱭᱮᱫᱟ᱾ ᱤᱧ ᱵᱟᱹᱧ ᱵᱩᱡᱽ ᱫᱟᱲᱮᱭᱟᱜ ᱠᱟᱱᱟ᱾ ᱤᱧ ᱱᱚᱝᱠᱟᱱ ᱦᱚᱲ ᱢᱟ ᱫᱤᱱᱟᱹᱢ ᱤᱧ ᱫᱚᱧ ᱛᱚᱞᱟ ᱠᱟᱛᱮᱧ ᱧᱮᱞᱮᱫ ᱠᱚᱣᱟ᱾ ᱦᱮᱸ ᱛᱚ᱾ ᱟᱪᱪᱷᱟ, ᱮ ᱦᱳ, ᱛᱷᱤᱨᱚᱜ ᱢᱮᱥᱮ ᱟᱢ ᱫᱚ᱾ ᱟᱨᱚ ᱠᱩᱪ ᱢᱮᱱᱟᱜᱼᱟ ᱱᱟᱦᱟᱜ, ᱱᱚᱰᱮ ᱩᱫᱷᱤᱭᱟᱹᱣ ᱢᱮ ᱥᱮ ᱱᱤᱛ ᱨᱮ ᱟᱢ ᱵᱩᱡᱷᱟᱹᱣ᱾ ᱤᱧ ᱨᱚᱲᱟ ᱱᱟᱦᱟᱜ, ᱟᱢ ᱟᱹᱞᱤᱧ ᱟᱯᱟ ᱦᱚᱸᱞᱤᱧ ᱞᱟᱹᱯᱟᱹᱭ ᱠᱟᱱᱟ, ᱟᱢ ᱫᱚ ᱪᱮᱫ ᱤᱭᱟᱹ ᱫᱚᱨᱚᱫ ᱞᱟᱜᱟᱣ ᱠᱟᱜ? ᱟᱢ ᱪᱮᱫ ᱫᱚᱨᱚᱫ ᱞᱟᱜᱟᱣ? ᱟᱪᱪᱷᱟ᱾ ᱤᱧ ᱮᱴᱟᱜ ᱦᱚᱲ ᱯᱚᱭᱥᱟᱧ ᱮᱢᱟ ᱠᱚ ᱠᱟᱱᱟ᱾ ᱱᱚᱛᱮ, ᱱᱚᱛᱮ, ᱟᱨᱮ ᱠᱩᱲᱤ ᱜᱤᱫᱽᱨᱟᱹ ᱦᱚᱸ ᱢᱮᱛᱟᱭ ᱠᱟᱱᱟ, ᱟᱢᱮ ᱮᱢᱟᱢᱟ, ᱱᱟᱝᱠᱟᱢ ᱠᱟᱱᱟ, ᱩᱱᱤ ᱦᱮᱡ ᱠᱟᱛᱮ ᱮᱱᱟᱝ ᱠᱷᱚᱱ ᱨᱟᱜ ᱤᱧ ᱠᱟᱱᱟ, ᱤᱧ ᱯᱚᱭᱥᱟ ᱥᱟᱞᱟ 1 ᱴᱟᱠᱟ ᱵᱟᱹᱧ ᱮᱢ ᱠᱟᱫᱮ, ᱵᱷᱟᱲᱟ ᱵᱷᱩᱛᱟᱹ ᱛᱟᱠ ᱵᱟᱹᱧ ᱮᱢ ᱠᱟᱣᱫᱮ᱾ ᱟᱪᱪᱷᱟ, ᱛᱷᱤᱨ ᱢᱮ᱾ ᱟᱪᱪᱷᱟ, ᱟᱢ ᱛᱷᱤᱨᱚᱜ ᱢᱮ ᱥᱮ ᱛᱚ᱾ ᱟᱪᱪᱷᱟ, ᱮ ᱯᱟᱨᱟᱱᱤᱠ, ᱟᱪᱪᱷᱟ, ᱩᱱᱤ ᱥᱟᱶ ᱫᱚ ᱪᱷᱚᱲᱚ᱾ ᱟᱪᱪᱷᱟ, ᱩᱱᱤ ᱫᱚ ᱵᱟᱝ ᱴᱷᱤᱠ ᱪᱮᱫᱟᱜ ᱫᱚ ᱩᱱᱤ ᱞᱟᱦᱟ? ᱟᱡ ᱜᱮ ᱢᱟᱱᱮ ᱡᱟᱫᱟ ᱦᱤᱥᱟᱹᱵᱮ ᱵᱟᱲᱟᱭ ᱦᱚᱪᱚᱭᱟ᱾ ᱦᱮᱸ? ᱫᱮᱞᱟ ᱟᱢ ᱜᱮ ᱞᱟᱹᱭ ᱟᱠᱚ ᱢᱮ᱾ ᱦᱳᱭ, ᱛᱷᱤᱨᱚᱜ ᱢᱮ, ᱱᱚᱛᱮ ᱨᱚᱲ ᱢᱮ, ᱩᱱᱤ ᱵᱟᱹᱜᱤᱭᱟᱭ ᱢᱮ, ᱩᱱᱤ ᱨᱚᱲ ᱦᱚᱪᱚᱣᱟᱭ, ᱱᱚᱰᱮ ᱚᱱᱛᱮ ᱩᱱᱤ ᱵᱟᱫᱽ ᱨᱮᱢ ᱟᱸᱡᱚᱢ ᱛᱟᱭᱟ, ᱱᱚᱛᱮᱱᱟᱜ ᱨᱚᱲ ᱪᱮᱫ ᱢᱮ᱾ ᱟᱢᱟᱜ ᱪᱮᱫ ᱡᱚᱛᱚᱣᱟᱜ ᱧᱮᱞ ᱫᱚ ᱵᱟᱝ, ᱟᱢᱟᱜ ᱠᱟᱴᱟ ᱫᱤᱱ ᱠᱟᱞᱚᱢ ᱫᱚ ᱪᱟᱣᱞᱮ ᱵᱟᱢ ᱛᱩᱵᱟᱹᱭ ᱠᱮᱫᱟ, ᱟᱨ ᱫᱤᱱ ᱠᱟᱞᱚᱢ ᱵᱷᱤᱸᱫᱟᱹᱣ ᱠᱟᱱᱟ᱾ ᱮᱭ, ᱥᱟᱵᱮᱨ ᱫᱟ᱾ ᱟᱯᱮ ᱤᱭᱟᱹ ᱯᱮ ᱱᱟ, ᱤᱧ ᱵᱟᱹᱧ ᱤᱭᱟᱹᱭᱟ, ᱦᱮᱸ, ᱱᱤᱛᱚᱜ ᱪᱟᱵᱟ ᱠᱤᱫᱤᱧᱟ ᱯᱮᱲᱟ ᱠᱚ᱾ ᱦᱮᱡ ᱫᱚ ᱞᱟᱲᱟ᱾ ᱟᱹᱞᱤᱧᱟᱜ ᱡᱩᱫᱤ ᱡᱟᱦᱟᱱᱟᱜ ᱦᱩᱭᱱᱟ,